ᱟᱹᱰᱤ ᱫᱟᱲᱟᱝ, ᱫᱟᱲᱟᱝ ᱜᱮ ᱱᱚᱰᱮ ᱢᱟ᱾ ᱟᱹᱰᱤ ᱫᱟᱲᱟᱝ᱾ ᱛᱷᱟᱠᱟᱣ ᱪᱟᱵᱟᱭᱮᱱᱟ᱾ ᱚᱱᱟᱛᱤᱧ ᱢᱮᱛᱟᱢᱟ, ᱜᱟᱹᱰᱤ ᱩᱰᱩᱝ ᱛᱟᱞᱟᱝ ᱢᱮ ᱡᱟᱹᱥᱛᱤ ᱛᱮ᱾ ᱚᱠᱟ ᱠᱷᱚᱡ ᱡᱟᱹᱥᱛᱤ ᱛᱤᱧ ᱩᱰᱩᱠᱟ ᱜᱟᱹᱰᱤ? ᱥᱟᱱᱟᱢ ᱦᱚᱲ ᱜᱟᱹᱰᱤ ᱛᱮᱠᱚ ᱫᱟᱬᱟᱱ ᱠᱟᱱᱟ, ᱟᱨ ᱱᱚᱜᱼᱚᱭ ᱟᱞᱟᱝ ᱫᱚ ᱟᱭᱢᱟ ᱫᱤᱱ ᱠᱷᱚᱡ ᱥᱟᱭᱠᱮᱞ ᱛᱮᱜᱮ᱾ ᱚᱱᱟ ᱢᱟ ᱴᱷᱤᱠ ᱜᱮᱢ ᱢᱮᱱᱮᱫ ᱠᱟᱱᱟ᱾ ᱟᱢ ᱫᱚᱢ ᱢᱮᱱᱫᱟ ᱡᱟᱹᱥᱛᱤ, ᱡᱟᱹᱥᱛᱤ ᱫᱚ ᱵᱟᱝ, ᱠᱤᱥᱛᱤ ᱠᱚ ᱢᱮᱛᱟᱜᱼᱟ᱾ ᱠᱤᱥᱛᱤ ᱛᱮ ᱜᱟᱹᱰᱤ ᱩᱰᱩᱠ ᱢᱟᱞᱟᱝ ᱩᱰᱩᱠ ᱜᱮᱭᱟ, ᱟᱫᱚ ᱯᱚᱭᱥᱟ ᱦᱚᱸ ᱰᱷᱮᱨ ᱵᱟᱹᱱᱩᱜ ᱛᱟᱞᱟᱝᱟ ᱛᱷᱚ᱾ ᱛᱤᱱᱟᱹᱜ ᱤᱧᱟᱹᱜ ᱮᱠᱟᱣᱩᱱᱴ ᱨᱮ 40,000 ᱜᱟᱱ ᱯᱚᱭᱥᱟ ᱢᱮᱱᱟᱜᱼᱟ᱾ ᱟᱫᱚ 40,000 ᱜᱟᱱ ᱢᱮᱱᱟᱜᱼᱟ᱾ ᱟᱫᱚ ᱦᱮᱸ, ᱢᱤᱫ ᱫᱚᱢ ᱨᱮ ᱤᱱᱟᱹᱜ ᱮᱢ ᱦᱩᱭᱩᱜᱼᱟ, ᱛᱟᱭᱚᱢ ᱛᱮ ᱢᱟᱹᱦᱱᱟᱹ ᱢᱟᱹᱦᱱᱟᱹ ᱟᱨᱦᱚᱸ ᱮᱢ ᱦᱩᱭᱩᱜᱼᱟ᱾ ᱟᱫᱚ ᱮᱢ ᱤᱫᱤ ᱦᱩᱭᱩᱜᱼᱟ? ᱮᱢ ᱤᱫᱤ ᱦᱩᱭᱩᱜᱼᱟ᱾ ᱟᱫᱚ ᱜᱟᱹᱰᱤ ᱩᱰᱩᱠ ᱞᱮᱠᱷᱟᱡ ᱫᱚ? ᱵᱟᱠᱷᱟᱡ ᱫᱚ ᱮᱱᱛᱮ, ᱟᱫᱚ ᱠᱤᱥᱛᱤ ᱛᱮᱞᱟᱝ ᱩᱰᱩᱠ ᱞᱮᱠᱷᱟᱡ ᱟᱫᱚ ᱢᱟᱹᱦᱱᱟᱹ ᱢᱟᱹᱦᱱᱟᱹ ᱮᱢ ᱦᱩᱭᱩᱜᱼᱟ᱾ ᱟᱫᱚ ᱯᱚᱭᱥᱟ ᱢᱟ ᱪᱟᱵᱟᱜᱼᱟ᱾ ᱟᱫᱚ ᱥᱟᱹᱨᱤ ᱫᱚ ᱥᱟᱹᱨᱤ ᱜᱮ ᱛᱤᱱᱟᱹᱜ ᱥᱟᱭᱠᱮᱞ ᱛᱮᱞᱟᱝ ᱫᱟᱬᱟᱱᱟ, ᱩᱰᱩᱠ ᱞᱮᱠᱷᱟᱡ ᱫᱚ ᱴᱷᱤᱠ ᱫᱚ ᱴᱷᱤᱠ ᱜᱮᱭᱟ᱾ ᱦᱮᱸ᱾ ᱦᱮᱸ, ᱟᱫᱚ ᱚᱱᱟᱜᱤᱧ ᱢᱮᱱᱫᱟ ᱤᱧ᱾ ᱠᱤᱥᱛᱤ ᱛᱮᱞᱟᱝ ᱩᱰᱩᱠᱟ ᱟᱨ ᱤᱧ ᱫᱚ ᱠᱟᱹᱢᱤᱧ ᱪᱟᱞᱟᱜᱼᱟ ᱵᱟᱦᱨᱮ ᱫᱤᱥᱚᱢ᱾ ᱚᱱᱛᱮ ᱠᱷᱚᱡ ᱤᱧ ᱠᱟᱹᱢᱤᱭᱟ, ᱯᱚᱭᱥᱟᱧ ᱤᱭᱟᱹᱧ, ᱛᱚᱵᱮ ᱛᱚ ᱚᱱᱟ ᱠᱤᱥᱛᱤ ᱯᱚᱭᱥᱟ ᱫᱚᱞᱟᱝ ᱮᱢ ᱫᱟᱲᱮᱭᱟᱜᱼᱟ, ᱥᱮ ᱵᱟᱝ? ᱦᱮᱸ ᱛᱮ᱾ ᱦᱮᱸ᱾ ᱴᱷᱤᱠ ᱤᱧ ᱢᱮᱱᱫᱟ, ᱛᱚᱵᱮ ᱛᱮᱦᱮᱧ ᱞᱟᱝ ᱦᱟᱹᱴᱭᱟᱹ ᱦᱮᱡ ᱞᱮᱱ ᱜᱮ, ᱟᱨ ᱜᱟᱯᱟ ᱜᱮᱞᱟᱝ ᱪᱟᱞᱟᱜᱼᱟ ᱥᱳᱨᱩᱢ ᱟᱨ ᱞᱟᱝ ᱩᱰᱩᱠᱟ᱾ ᱜᱟᱹᱰᱤ ᱞᱟᱝ ᱩᱰᱩᱠ ᱜᱮ᱾ ᱟᱢᱟᱜ ᱧᱩᱛᱩᱢ ᱨᱮ ᱥᱮ ᱤᱧᱟᱹᱜ ᱧᱩᱛᱩᱢ ᱨᱮ? ᱦᱮᱸ, ᱤᱧᱟᱹᱜ ᱧᱩᱛᱩᱢ ᱨᱮᱜᱮ᱾ ᱦᱮᱸ, ᱟᱢᱟᱜ ᱧᱩᱛᱩᱢ ᱨᱮ᱾ ᱦᱮᱸ, ᱮᱠᱟᱣᱩᱱᱴ ᱨᱮᱭᱟᱜ ᱯᱚᱭᱥᱟ ᱦᱚᱸ ᱤᱧᱟᱹᱜ ᱧᱩᱛᱩᱢ ᱨᱮᱜᱮ ᱢᱮᱱᱟᱜᱼᱟ᱾ ᱦᱮᱸ᱾ ᱴᱷᱤᱠ ᱜᱮᱭᱟ, ᱩᱰᱩᱠ ᱟᱞᱟᱝ᱾ ᱛᱤᱱᱟᱹᱜ ᱫᱤᱱ ᱥᱟᱭᱠᱮᱞ ᱛᱮᱢ ᱫᱟᱬᱟᱱᱟ? ᱥᱟᱹᱨᱤᱜᱮ ᱠᱤᱥᱛᱤ ᱛᱮ ᱜᱟᱹᱰᱤ, ᱟᱢ ᱫᱮᱡ ᱛᱷᱟᱠᱟᱣ ᱮᱱᱟᱢ ᱵᱚᱞᱮ ᱥᱟᱭᱠᱮᱞ ᱨᱮ? ᱫᱮᱡ ᱛᱷᱟᱠᱟᱣ ᱮᱱᱟᱹᱧ ᱤᱧ ᱫᱚ᱾ ᱴᱷᱤᱠ ᱜᱮᱭᱟ, ᱟᱪᱪᱷᱟ, ᱜᱟᱯᱟ ᱞᱟᱝ ᱪᱟᱞᱟᱜᱼᱟ, ᱦᱮᱸ? ᱦᱮᱸ᱾ ᱪᱟᱞᱟᱜ, ᱛᱮᱦᱮᱧ ᱞᱟᱝ ᱦᱟᱹᱴᱭᱟᱹ ᱞᱟᱝ ᱪᱟᱞᱟᱜᱼᱟ, ᱟᱨ ᱜᱟᱯᱟ ᱜᱮᱞᱟᱝ ᱩᱰᱩᱠᱟ ᱠᱤᱥᱛᱤ ᱛᱮ᱾ ᱨᱮᱸᱜᱮᱡ ᱫᱚᱠᱚ ᱢᱮᱱᱟ ᱵᱟᱝ ᱪᱟᱵᱟᱜᱼᱟ᱾ ᱵᱟᱝ ᱪᱟᱵᱟᱜᱼᱟ᱾ ᱛᱤᱥᱮᱢ ᱫᱮᱡᱚᱜᱼᱟ ᱜᱟᱹᱰᱤ ᱨᱮᱫᱚ? ᱵᱟᱠᱷᱟᱡ ᱫᱚ᱾ ᱯᱟᱥᱮᱡ ᱜᱟᱯᱟ ᱜᱮᱢ ᱜᱚᱡ ᱞᱮᱱᱠᱷᱟᱡ, ᱦᱮᱸ, ᱦᱮᱸ᱾ ᱵᱤᱱᱟᱹ ᱜᱟᱹᱰᱤ ᱨᱮ ᱫᱮᱡ ᱛᱮᱢ ᱜᱚᱡ ᱮᱱᱟ, ᱥᱮ ᱵᱟᱝ? ᱦᱮᱸ᱾ ᱱᱚᱣᱟ ᱜᱩᱡᱩᱜ ᱜᱩᱨᱩ ᱚᱠᱚᱭᱮ ᱧᱮᱞ ᱟᱠᱟᱫᱟ? ᱚᱠᱚᱭ ᱧᱮᱞ ᱟᱠᱟᱫᱟ ᱜᱟᱯᱟ ᱜᱮ, ᱱᱮᱛᱟᱨ? ᱵᱟᱠᱷᱟᱡ ᱫᱚ᱾ ᱯᱚᱭᱥᱟ ᱫᱚ ᱵᱟᱭ ᱠᱟᱹᱢᱤᱭᱟ᱾ ᱢᱮᱱᱠᱷᱟᱱ ᱥᱟᱡ ᱜᱟᱹᱰᱤ ᱨᱮᱞᱟᱝ ᱫᱮᱡ ᱥᱟᱫ ᱞᱮᱱ ᱜᱮ ᱡᱩᱨᱤ ᱯᱟᱹᱨᱤ᱾ ᱦᱮᱸ᱾ ᱴᱷᱤᱠ ᱜᱮᱭᱟ, ᱫᱮᱞᱟ ᱦᱟᱹᱴᱭᱟᱹ ᱞᱟᱝ ᱪᱟᱞᱟᱣ ᱦᱮᱡ ᱮᱱᱟ᱾ ᱫᱮᱞᱟ ᱞᱟᱝ ᱦᱟᱹᱴᱭᱟᱹ᱾ ᱦᱮᱸ, ᱫᱮᱞᱟ, ᱫᱮᱞᱟ ᱦᱟᱸᱜ ᱞᱟᱝ ᱫᱮᱡᱚᱜᱼᱟ ᱚᱱᱛᱮ ᱨᱮ᱾ ᱛᱤᱱᱟᱹᱜ ᱱᱤᱛᱚᱜ ᱦᱟᱸᱜ ᱜᱟᱹᱰᱤ ᱦᱩᱭᱮᱱ ᱠᱷᱟᱡ᱾ ᱱᱤᱛᱚᱜ ᱜᱟᱹᱰᱤ ᱞᱟᱝ ᱠᱤᱨᱤᱧ ᱠᱮᱫ ᱠᱷᱟᱡ ᱵᱟᱝ, ᱩᱱᱟᱹᱜ ᱢᱚᱡᱽ ᱯᱷᱮᱰ ᱵᱟᱲᱟᱭ ᱜᱮ ᱵᱟᱝ ᱦᱩᱭᱩᱜ ᱠᱟᱱᱟ᱾ ᱛᱚᱵᱮ? ᱟᱹᱰᱤ ᱛᱮᱫ ᱠᱩᱥᱤᱧ ᱟᱹᱭᱠᱟᱹᱣᱮᱫ ᱠᱟᱱᱟ᱾ ᱤᱧ ᱦᱚᱸ᱾ ᱦᱮᱸ᱾ ᱧᱮᱞ ᱢᱮ, ᱯᱟᱭᱥᱟ ᱴᱟᱠᱟ ᱫᱚ ᱵᱟᱝ ᱛᱟᱦᱮᱱᱟ, ᱠᱟᱢᱟᱣᱟᱢ ᱪᱟᱵᱟᱜᱼᱟ᱾ ᱦᱮᱸ᱾ ᱠᱟᱱᱟ ᱥᱮ ᱵᱟᱝ? ᱦᱮᱸ᱾ ᱟᱫᱚ ᱱᱤᱛᱚᱜ ᱠᱤᱥᱛᱤ ᱛᱮ ᱜᱟᱹᱰᱤ ᱞᱟᱝ ᱩᱰᱩᱠ ᱠᱮᱫᱟ, ᱩᱱᱟᱹᱜ ᱠᱩᱥᱤᱧ ᱟᱹᱭᱠᱟᱹᱣ ᱠᱮᱫᱟ, ᱩᱱᱟᱹᱜ ᱠᱩᱥᱤᱧ ᱟᱹᱭᱠᱟᱹᱣ ᱠᱮᱫᱟ᱾ ᱠᱚᱢ ᱥᱮ ᱠᱚᱢ ᱫᱮᱡ ᱞᱮᱜᱟᱭ ᱱᱟᱞᱟᱝ᱾ ᱦᱮᱸ᱾ ᱦᱚᱲ ᱠᱚ ᱫᱮᱡᱚᱜ ᱠᱟᱱᱟ, ᱚᱲᱟᱜ ᱵᱷᱤᱛᱨᱤ ᱨᱮᱫᱚ ᱚᱠᱚᱭ ᱪᱚ ᱪᱮᱫ ᱪᱚ ᱢᱮᱱᱟᱜ ᱛᱟᱢ, ᱪᱮᱫ ᱪᱚ ᱵᱟᱹᱱᱩᱜ ᱛᱟᱢ, ᱚᱠᱚᱭ ᱧᱮᱞ ᱠᱟᱜ ᱛᱟᱢᱟ? ᱚᱠᱚᱭ ᱧᱮᱞ ᱮᱫᱟ? ᱦᱮᱸ᱾ ᱥᱮ ᱵᱟᱝ? ᱠᱷᱟᱡ ᱫᱚ᱾ ᱵᱮᱝᱠ ᱨᱮ ᱯᱚᱭᱥᱟ ᱢᱮᱱᱟᱜᱼᱟ ᱵᱟᱹᱱᱩᱜᱼᱟ, ᱦᱚᱲ ᱠᱚ ᱧᱮᱞ ᱠᱟᱫᱟ? ᱵᱟᱝ᱾ ᱵᱟᱠᱚ ᱧᱮᱞᱟ᱾ ᱵᱟᱠᱚ ᱧᱮᱞᱟ᱾ ᱚᱲᱟᱜ ᱵᱷᱤᱛᱨᱤ ᱨᱮ ᱪᱮᱫ ᱫᱷᱚᱱ ᱫᱚᱣᱞᱚᱛ ᱢᱮᱱᱟᱜᱼᱟ, ᱚᱱᱟ ᱠᱚ ᱧᱮᱞᱟ? ᱵᱟᱝ᱾ ᱦᱚᱲ ᱫᱚᱠᱚ ᱧᱮᱞᱟ ᱠᱤᱪᱨᱤᱡ ᱠᱷᱟᱹᱰᱩᱣᱟᱹ ᱟᱨ ᱜᱟᱹᱰᱤ᱾ ᱦᱮᱸ᱾ ᱟᱫᱚ ᱜᱟᱹᱰᱤ ᱢᱮᱱᱟᱜ ᱛᱟᱞᱟᱝ ᱠᱷᱟᱡ ᱚᱲᱟᱜ ᱨᱮ ᱡᱚᱢ ᱢᱮᱱᱟᱜᱼᱟ ᱵᱟᱹᱱᱩᱜᱼᱟ, ᱚᱱᱟ ᱫᱚ ᱪᱷᱚᱲᱚ᱾ ᱦᱮᱸ᱾ ᱚᱱᱟ ᱫᱚ ᱵᱟᱠᱚ ᱵᱟᱲᱟᱭᱟ᱾ ᱱᱚᱣᱟ ᱫᱚ ᱵᱟᱡᱟᱨ ᱛᱮᱞᱟᱝ ᱪᱟᱞᱟᱜᱼᱟ, ᱦᱚᱲ ᱠᱚ ᱠᱩᱞᱤᱭᱮᱫ ᱛᱟᱞᱟᱝᱟ᱾ ᱦᱮᱸ, ᱢᱮᱱᱟᱜ ᱜᱮ ᱛᱟᱠᱚᱣᱟ᱾ ᱜᱟᱹᱰᱤ ᱢᱮᱱᱟᱜ ᱜᱮ ᱜᱟᱹᱰᱤ ᱢᱮᱱᱟᱜ ᱜᱮ᱾ ᱟᱫᱚ ᱠᱤᱥᱛᱤ ᱛᱮᱞᱟᱝ ᱩᱰᱩᱠ ᱠᱟᱫᱟ, ᱴᱷᱤᱠ ᱜᱮᱭᱟ᱾ ᱟᱫᱚ ᱴᱷᱤᱠ ᱜᱮᱭᱟ, ᱵᱚᱞᱮ ᱢᱤᱫ ᱥᱟᱞ ᱢᱟ ᱱᱚᱣᱟ ᱠᱤᱥᱛᱤ ᱯᱚᱭᱥᱟ ᱢᱟ ᱮᱢᱚᱜ ᱦᱩᱭᱩᱜᱼᱟ᱾ ᱟᱫᱚ ᱱᱤᱭᱟᱹ ᱥᱟᱞ ᱫᱚ ᱵᱟᱦᱨᱮ ᱨᱮᱜᱤᱧ ᱛᱟᱦᱮᱱᱟ, ᱠᱟᱹᱢᱤᱧ ᱪᱟᱞᱟᱜᱼᱟ, ᱱᱚᱣᱟᱧ ᱮᱢ ᱪᱟᱵᱟᱭᱟ, ᱟᱫᱚ ᱱᱟᱦᱟᱜ ᱟᱨᱦᱚᱸᱧ ᱦᱤᱡᱩᱜᱼᱟ᱾ ᱟᱫᱚ ᱛᱟᱭᱚᱢ ᱛᱮᱫᱚ ᱦᱩᱭᱱᱟ, ᱮᱠᱮᱱ ᱢᱤᱫ ᱥᱟᱞ ᱜᱮᱛᱚᱢ ᱠᱷᱟᱴᱟᱜ ᱦᱩᱭᱩᱜᱼᱟ᱾ ᱦᱮᱸ, ᱦᱮᱸ᱾ ᱴᱷᱤᱠ᱾ ᱛᱚᱵᱮ ᱪᱟᱞᱟᱜ ᱢᱮ, ᱚᱲᱟᱜ ᱥᱮᱫ ᱫᱚ ᱤᱧᱤᱧ ᱧᱮᱞ ᱥᱟᱢᱵᱲᱟᱣ᱾ ᱦᱮᱸ, ᱟᱢ ᱜᱤᱫᱽᱨᱟᱹ ᱠᱚ ᱧᱮᱞ ᱥᱟᱢᱵᱲᱟᱣ ᱠᱚ ᱛᱟᱞᱟᱝ ᱢᱮ, ᱟᱢ ᱟᱯᱮ ᱚᱲᱟᱜ ᱥᱮᱫ ᱨᱮ ᱛᱟᱦᱮᱸ ᱦᱟᱛᱟᱲᱚᱜ ᱯᱮ᱾ ᱟᱨ ᱡᱟᱦᱟᱱᱟᱜ ᱡᱟᱹᱨᱩᱲ ᱯᱟᱲᱟᱜ ᱠᱷᱟᱡ ᱥᱟᱨᱵᱷᱤᱥᱤᱝ ᱞᱟᱹᱜᱤᱫ ᱱᱟᱦᱟᱜ ᱡᱟᱦᱟᱸᱭ ᱩᱱᱤ ᱴᱷᱩᱴᱠᱟᱹ, ᱦᱮᱸ, ᱦᱮᱸ᱾ ᱩᱱᱤ ᱱᱟᱦᱟᱜ ᱮᱢ ᱤᱫᱤ ᱦᱚᱪᱚᱭᱟ ᱥᱳᱨᱩᱢ ᱛᱮ ᱥᱟᱨᱵᱷᱤᱥᱤᱝ ᱞᱟᱹᱜᱤᱫ᱾ ᱦᱮᱸ᱾ ᱟᱨ ᱯᱚᱭᱥᱟ ᱱᱟᱦᱟᱜ ᱚᱱᱛᱮ ᱠᱷᱚᱱ ᱤᱧ ᱠᱩᱞᱟ, ᱦᱳᱭ? ᱦᱮᱸ, ᱦᱮᱸ᱾ ᱴᱷᱤᱠ ᱜᱮᱭᱟ, ᱢᱟ ᱫᱮᱡᱚᱜ ᱢᱮ᱾ ᱟᱨ ᱜᱟᱯᱟ ᱠᱷᱟᱡ ᱜᱮ ᱠᱟᱹᱢᱤᱧ ᱪᱟᱞᱟᱜᱼᱟ᱾ ᱟᱹᱰᱤ ᱠᱩᱥᱤᱧ ᱟᱹᱭᱠᱟᱹᱣ ᱮᱫᱟ᱾ ᱤᱧ ᱦᱚᱸ ᱮᱠᱫᱚᱢ ᱵᱩᱨᱩ ᱞᱮᱠᱟ ᱡᱤᱣᱤ ᱦᱟᱨᱟᱭᱮᱱ ᱛᱤᱧᱟ᱾ ᱵᱟᱠᱷᱟᱡ ᱫᱚ᱾ ᱟᱸᱡᱚᱢ ᱫᱟ ᱚᱛᱮ ᱪᱮᱫ ᱞᱮᱠᱟ ᱥᱟᱰᱮ ᱠᱟᱱ ᱛᱟᱠᱚᱣᱟ, ᱯᱷᱚᱴ ᱯᱷᱚᱴᱟᱹᱣ ᱠᱟᱛᱮ᱾ ᱦᱮᱸ᱾ ᱟᱨ ᱟᱞᱟᱝᱟᱜ ᱠᱷᱩᱴᱩ ᱠᱷᱩᱴᱩ ᱛᱤᱱᱟᱹᱜ ᱵᱚᱱ ᱥᱟᱰᱮ ᱠᱟᱱᱟ᱾ ᱦᱮᱸ᱾ ᱢᱟ ᱱᱤᱛ ᱫᱚ ᱦᱚᱲ ᱴᱷᱮᱡ ᱞᱟᱝ ᱡᱩᱨᱤᱱᱟ᱾ ᱟᱹᱰᱤ ᱢᱚᱡᱽ, ᱟᱹᱰᱤ ᱢᱚᱡᱽ᱾ ᱟᱹᱰᱤ ᱢᱚᱡᱽ᱾ ᱫᱮᱞᱟ ᱞᱟᱝ᱾ ᱫᱮᱞᱟ᱾ ᱫᱮᱞᱟ᱾ ᱴᱷᱤᱠ ᱜᱮᱭᱟ᱾ ᱫᱮᱞᱟ ᱞᱟᱝ, ᱦᱟᱯᱮ, ᱪᱟᱹᱞᱩ ᱞᱮ ᱛᱟᱞᱟᱝ᱾ ᱟᱪᱪᱷᱟ, ᱪᱟᱹᱞᱩ ᱢᱮ᱾ ᱴᱷᱤᱠ᱾ ᱢᱟ ᱛᱚᱵᱮ, ᱫᱮᱞᱟ᱾ ᱚ, ᱪᱩᱞᱦᱟᱹᱢ ᱵᱮᱱᱟᱣ ᱫᱟ? ᱦᱮᱸ᱾ ᱟᱫᱚ ᱢᱮᱱᱮᱫ ᱠᱟᱹᱱᱟᱹᱧ ᱵᱚᱞᱮ, ᱠᱟᱹᱢᱤ ᱞᱮ ᱪᱟᱞᱟᱜ ᱞᱟᱹᱜᱤᱫ᱾ ᱠᱟᱹᱢᱤ? ᱦᱮᱸ, ᱮᱱᱛᱮ ᱱᱚᱜᱼᱚᱭ ᱠᱤᱥᱛᱤ ᱛᱮ ᱜᱟᱹᱰᱤ ᱦᱚᱸᱞᱟᱝ ᱩᱰᱩᱠ ᱠᱟᱫᱟ, ᱟᱨ ᱵᱟᱝ ᱪᱟᱞᱟᱣ ᱞᱮᱱᱠᱷᱟᱡ ᱦᱚᱸ ᱮᱱᱛᱮ, ᱟᱫᱚ ᱱᱮᱥ ᱫᱚ ᱚᱱᱛᱮ ᱨᱮᱜᱤᱧ ᱛᱟᱦᱮᱱᱟ᱾ ᱠᱤᱥᱛᱤ ᱯᱚᱭᱥᱟ ᱛᱷᱚᱨ ᱮᱢᱚᱜ ᱦᱩᱭᱩᱜᱼᱟ᱾ ᱦᱮᱸ᱾ ᱩᱱᱠᱩ ᱥᱳᱨᱩᱢ ᱨᱮᱱ ᱫᱚ ᱵᱟᱠᱚ ᱵᱟᱲᱟᱭᱟ ᱢᱮᱱᱟᱜ ᱛᱟᱢᱟ ᱵᱟᱹᱱᱩᱜ ᱛᱟᱢᱟ᱾ ᱦᱮᱸ, ᱟᱨ ᱮᱠᱟᱣᱩᱱᱴ ᱨᱮᱦᱚᱸ ᱯᱚᱭᱥᱟ ᱵᱟᱝ ᱛᱟᱦᱮᱱ ᱠᱷᱟᱡ ᱪᱮᱫ ᱮ ᱜᱮᱫᱟ ᱮᱠᱟᱣᱩᱱᱴ ᱠᱷᱚᱡ ᱦᱚᱸ? ᱟᱫᱚ ᱚᱱᱛᱮ ᱠᱷᱚᱡ ᱮᱠᱟᱣᱩᱱᱴ ᱨᱮᱜᱮ ᱱᱟᱦᱟᱜ ᱠᱩᱞᱟ ᱟᱨ ᱚᱱᱟ ᱠᱷᱚᱡ ᱜᱮ ᱱᱟᱦᱟᱜ ᱠᱚ ᱜᱮᱫᱟ ᱠᱚ᱾ ᱟᱫᱚ ᱱᱮᱥ ᱫᱚ ᱠᱟᱹᱢᱤ ᱥᱮᱫ ᱨᱮᱜᱤᱧ ᱛᱟᱦᱮᱱ ᱛᱟᱞᱟᱝᱟ, ᱦᱳᱭ᱾ ᱚᱱᱛᱮ ᱨᱮᱜᱮ ᱱᱮᱥ ᱫᱚᱢ ᱛᱟᱦᱮᱱᱟ? ᱦᱮᱸ, ᱮᱱᱛᱮ᱾ ᱦᱮᱸ, ᱦᱮᱸ᱾ ᱫᱩ ᱛᱚᱵᱮ ᱡᱷᱚᱞᱟ ᱠᱚ ᱧᱟᱢ ᱢᱮ, ᱪᱟᱞᱟᱜ ᱟᱹᱧ᱾ ᱡᱷᱚᱞᱟᱧ ᱩᱰᱩᱠ ᱟᱢᱟ? ᱦᱮᱸ, ᱦᱮᱸ, ᱫᱩ᱾ ᱵᱮᱱᱟᱣ ᱜᱮᱭᱟᱢ ᱱᱟᱦᱟᱜ ᱱᱚᱣᱟ ᱫᱚ᱾ ᱛᱤᱦᱤᱧ ᱜᱮᱯᱮ ᱪᱟᱞᱟᱜᱼᱟ? ᱦᱮᱸ, ᱛᱤᱦᱤᱧ ᱜᱮ ᱜᱟᱞᱢᱟᱨᱟᱣ ᱫᱚᱦᱚ ᱠᱟᱜ ᱞᱮ᱾ ᱚ᱾ ᱟᱪᱪᱷᱟ, ᱛᱚᱵᱮᱧ ᱩᱰᱩᱝ ᱟᱢᱟ᱾ ᱦᱮᱸ᱾ ᱟᱹᱰᱤ ᱢᱩᱥᱠᱤᱞ ᱮᱱᱛᱮ ᱵᱟᱝ ᱪᱟᱞᱟᱣ᱾ ᱱᱮ ᱛᱚᱵᱮ, ᱱᱮ ᱱᱚᱜᱼᱚᱭ ᱠᱤᱪᱨᱤᱡ ᱠᱚᱧ ᱥᱟᱡᱟᱣᱟᱫ ᱢᱮᱭᱟ᱾ ᱦᱮᱸ᱾ ᱦᱮᱸ᱾ ᱴᱷᱤᱠ, ᱴᱷᱤᱠ᱾ ᱟᱭᱢᱟ ᱫᱤᱱᱮᱢ ᱛᱟᱦᱮᱱᱟ ᱛᱚ᱾ ᱦᱮᱸ, ᱟᱭᱢᱟ ᱫᱤᱱ᱾ ᱟᱫᱚ ᱟᱭᱢᱟ ᱡᱚᱲᱟ ᱠᱤᱪᱨᱤᱡ ᱤᱧ ᱥᱟᱢᱵᱟᱣ ᱠᱮᱫᱟ ᱚᱱᱟ ᱡᱷᱚᱞᱟ ᱨᱮ᱾ ᱟᱪᱪᱷᱟ, ᱴᱷᱤᱠ ᱜᱮᱭᱟ᱾ ᱦᱮᱸ᱾ ᱧᱮᱞ ᱢᱮ ᱵᱤᱴᱤ ᱟᱡ ᱜᱚᱜᱚ, ᱜᱟᱹᱰᱤ ᱞᱟᱝ ᱠᱤᱨᱤᱧ ᱠᱮᱫᱟ᱾ ᱟᱫᱚ ᱱᱤᱛ ᱫᱚ ᱜᱟᱹᱰᱤ ᱫᱚ ᱟᱢᱜᱮ ᱧᱮᱞᱟᱜ ᱢᱮ, ᱟᱨ ᱥᱟᱨᱵᱷᱤᱥᱤᱝ ᱦᱩᱭᱩᱜ ᱠᱷᱟᱱ ᱩᱱᱤ ᱴᱷᱩᱴᱠᱟᱹ ᱱᱟᱦᱟᱜ ᱤᱫᱤᱭᱟ᱾ ᱦᱮᱸ, ᱦᱮᱸ᱾ ᱥᱳᱨᱩᱢ ᱛᱮ, ᱦᱮᱸ᱾ ᱮᱠᱟᱞᱤᱧ ᱧᱮᱞᱟᱜᱼᱟ᱾ ᱧᱮᱞᱟᱜ ᱢᱮ ᱜᱟᱹᱰᱤ᱾ ᱦᱮᱸ᱾ ᱪᱤᱠᱟᱹᱭᱟᱢ, ᱪᱟᱞᱟᱜ ᱠᱟᱱ ᱛᱟᱞᱟᱝ ᱤᱧ ᱛᱚᱵᱮ, ᱦᱮᱸ? ᱦᱮᱸ, ᱦᱮᱸ, ᱢᱟ ᱪᱟᱞᱟᱜ ᱢᱮ᱾ ᱟᱨ ᱜᱤᱫᱽᱨᱟᱹ ᱚᱠᱟ ᱥᱮᱫ ᱠᱤᱱ ᱪᱟᱞᱟᱣ ᱮᱱᱟ? ᱜᱟᱛᱮ ᱠᱤᱱ ᱥᱮᱱ ᱟᱠᱟᱱᱟ᱾ ᱜᱟᱛᱮ᱾ ᱦᱮᱸ᱾ ᱵᱷᱟᱵᱽᱱᱟᱜ ᱠᱤᱱ ᱦᱟᱸᱜ, ᱢᱮᱱ ᱠᱤᱱ ᱛᱤᱱ ᱨᱮ ᱤᱧ ᱵᱟᱵᱟ ᱵᱟᱹᱜᱤᱭᱟᱫ ᱞᱤᱧᱟ᱾ ᱟᱫᱚ ᱩᱱᱠᱤᱱ ᱠᱤᱱ ᱛᱟᱺᱜᱤ ᱠᱤᱱ ᱦᱟᱸᱜ ᱴᱨᱮᱱᱤᱝ ᱛᱟᱭᱚᱢ᱾ ᱦᱮᱸ, ᱵᱟᱠᱷᱟᱡ ᱫᱚ᱾ ᱛᱚᱵᱮ ᱢᱟᱧ ᱪᱟᱞᱟᱜ ᱠᱟᱱᱟ, ᱦᱮᱸ? ᱦᱮᱸ, ᱢᱟ ᱪᱟᱞᱟᱜ᱾ ᱴᱷᱤᱠ ᱜᱮᱭᱟ, ᱟᱪᱪᱷᱟ᱾ ᱱᱮᱛᱟᱨ ᱢᱟ ᱤᱧ ᱜᱚ ᱵᱟᱵᱟ ᱢᱟ ᱦᱮᱡ ᱦᱚᱸ ᱵᱟᱹᱠᱤᱱ ᱦᱤᱡᱩᱜ ᱠᱟᱱ᱾ ᱞᱟᱦᱟ ᱢᱟ ᱥᱟᱭᱠᱮᱞ ᱛᱟᱦᱮᱸ ᱞᱮᱱ ᱨᱮᱦᱚᱸ ᱠᱤᱱ ᱦᱤᱡᱩᱜ ᱠᱟᱱ ᱛᱟᱦᱮᱱᱟ, ᱟᱨ ᱱᱮᱛᱟᱨ ᱢᱟ ᱜᱟᱹᱰᱤ ᱠᱤᱱ ᱦᱟᱛᱟᱣ ᱠᱮᱫ ᱨᱮᱦᱚᱸ ᱦᱤᱨᱤ ᱦᱚᱸ ᱵᱟᱹᱠᱤᱱ ᱦᱤᱡᱩᱜ ᱠᱟᱱ᱾ ᱤᱧ ᱵᱟᱵᱟ ᱫᱚ ᱥᱮ ᱠᱟᱹᱢᱤᱭᱮ ᱪᱟᱞᱟᱣ ᱮᱱᱟ, ᱚᱱᱟᱛᱮ ᱵᱟᱹᱠᱤᱱ ᱦᱤᱡᱩᱜ ᱠᱟᱱᱟ᱾ ᱢᱟᱥᱮ, ᱠᱟᱹᱢᱤ ᱪᱟᱞᱟᱣᱮᱱ ᱛᱟᱹᱞᱤᱧᱟ᱾ ᱟᱨ ᱱᱤᱛᱚᱜ ᱢᱮᱛᱟ ᱫᱤᱭᱟᱹᱧ, "ᱜᱟᱹᱰᱤ ᱦᱟᱛᱟᱣ ᱢᱮ, ᱜᱟᱹᱰᱤ ᱦᱟᱛᱟᱣ ᱢᱮ᱾" ᱟᱨ ᱱᱚᱜᱼᱚᱭ ᱜᱟᱹᱰᱤ ᱦᱟᱛᱟᱣ ᱠᱮᱫ ᱠᱷᱟᱡ ᱱᱤᱛ ᱢᱟ ᱠᱟᱹᱢᱤ ᱪᱟᱞᱟᱣᱱᱟ᱾ ᱠᱟᱹᱢᱤ ᱪᱟᱞᱟᱣᱮᱱ ᱠᱷᱟᱡ ᱱᱤᱛ ᱢᱟ ᱟᱹᱞᱤᱧ ᱢᱟ ᱡᱩᱨᱤ ᱯᱟᱹᱨᱤ ᱟᱯᱟᱱ ᱟᱹᱯᱤᱱ ᱢᱮᱱᱟᱜ ᱞᱤᱧᱟ᱾ ᱟᱨᱮ ᱢᱮᱛᱟ ᱫᱤᱧᱟ, "ᱪᱟᱞᱟᱜ ᱜᱷᱟᱹᱲᱤᱡ ᱱᱚᱣᱟ ᱜᱟᱹᱰᱤ ᱧᱮᱞ ᱦᱟᱛᱟᱲᱟᱜ ᱢᱮ᱾" ᱱᱚᱣᱟ ᱜᱟᱹᱰᱤ ᱧᱮᱞ ᱛᱮᱫᱚ ᱤᱧ ᱫᱚ ᱛᱤᱱᱟᱹᱜ ᱫᱤᱱᱤᱧ ᱛᱟᱦᱮᱱᱟ? ᱤᱧ ᱫᱚ ᱜᱟᱹᱰᱤ ᱧᱮᱞ ᱛᱮᱫᱚ ᱚᱦᱚᱜᱤᱧ ᱛᱟᱦᱮᱸ ᱠᱚᱜᱼᱟ᱾ ᱤᱧ ᱫᱚ ᱤᱧᱨᱮᱱ ᱡᱩᱨᱤ ᱵᱟᱵᱟᱧ ᱩᱭᱦᱟᱹᱨ ᱠᱟᱱ ᱛᱤᱧᱟ᱾ ᱤᱧ ᱫᱚ ᱩᱱᱤ ᱧᱮᱞ ᱥᱟᱱᱟᱭᱤᱫᱤᱧ ᱠᱟᱱᱟ᱾ ᱟᱹᱰᱤ ᱫᱩᱠ ᱨᱮᱱᱟᱜ ᱟᱹᱭᱠᱟᱹᱣ ᱦᱮᱡ ᱮᱱᱟ᱾ ᱦᱟᱯᱮᱧ ᱯᱷᱳᱱᱟᱭ ᱨᱮᱜᱮ᱾ ᱦᱮᱸ᱾ ᱦᱮᱸ, ᱢᱤᱥ ᱠᱚᱞ ᱞᱤᱫᱟᱹᱧ, ᱵᱟᱢ ᱯᱷᱳᱱ ᱵᱟᱲᱟᱭᱮᱫ ᱠᱟᱱ? ᱟᱨᱮ, ᱠᱟᱹᱢᱤ ᱨᱮ ᱵᱤᱡᱤ ᱜᱮᱞᱮ ᱛᱟᱦᱮᱱ ᱠᱟᱱᱟ, ᱟᱹᱰᱤ ᱨᱚᱠᱚᱢ ᱠᱟᱹᱢᱤ ᱜᱮ ᱦᱩᱭᱩᱜ ᱠᱟᱱᱟ, ᱚᱱᱟᱛᱮ ᱵᱟᱹᱧ ᱯᱷᱳᱱᱮᱫ ᱠᱟᱱᱟ᱾ ᱚ, ᱠᱟᱹᱢᱤ ᱦᱩᱭᱩᱜ ᱠᱟᱱ ᱛᱟᱯᱮᱭᱟ ᱠᱷᱩᱵ ᱜᱮ? ᱵᱟᱠᱷᱟᱡ ᱫᱚ᱾ ᱟᱫᱚ ᱛᱤᱥᱮᱢ ᱦᱤᱡᱩᱜ ᱠᱟᱱᱟ? ᱱᱮᱥ ᱫᱚ ᱵᱟᱹᱧ ᱪᱟᱞᱟᱜᱼᱟ, ᱠᱟᱞᱚᱢ ᱛᱮᱜᱮᱧ ᱪᱟᱞᱟᱜᱼᱟ, ᱪᱮᱫᱟᱜ ᱚᱱᱟ ᱠᱤᱥᱛᱤ ᱯᱚᱭᱥᱟ ᱮᱢᱚᱜ ᱦᱩᱭᱩᱜᱼᱟ ᱛᱚ᱾ ᱢᱟᱦᱱᱟᱹ ᱢᱟᱦᱱᱟᱹ ᱮᱢᱚᱜ ᱦᱩᱭᱩᱜᱼᱟ, ᱟᱫᱚ ᱠᱤᱥᱛᱤ ᱯᱚᱭᱥᱟ ᱵᱚᱱ ᱮᱢᱟ᱾ ᱚ, ᱱᱮᱥ ᱫᱚ ᱵᱟᱢ ᱦᱤᱡᱩᱜᱼᱟ? ᱦᱮᱸ, ᱮᱱᱛᱮ ᱚᱱᱟ ᱠᱤᱥᱛᱤ ᱯᱚᱭᱥᱟ ᱢᱟᱦᱱᱟᱹ ᱢᱟᱦᱱᱟᱹ ᱮᱢᱚᱜ ᱦᱩᱭᱩᱜ ᱠᱟᱱᱟ᱾ ᱚᱲᱟᱜ ᱨᱮ ᱛᱟᱦᱮᱸ ᱠᱟᱛᱮ ᱵᱟᱹᱧ ᱮᱢ ᱫᱟᱲᱮᱭᱟᱜᱼᱟ, ᱟᱪᱪᱷᱟ? ᱟᱨ ᱜᱟᱹᱰᱤ ᱪᱮᱫ ᱞᱮᱠᱟ, ᱢᱚᱡᱽ ᱜᱮ ᱢᱮᱱᱟᱜᱼᱟ ᱜᱟᱹᱰᱤ? ᱜᱟᱹᱰᱤ ᱢᱚᱡᱽ ᱜᱮ ᱢᱮᱱᱟᱜᱼᱟ, ᱫᱚᱦᱚ ᱟᱠᱟᱫ ᱮ᱾ ᱚᱱᱠᱟ ᱫᱚᱦᱚ ᱜᱮ ᱢᱮᱱᱟᱜᱼᱟ᱾ ᱦᱮᱸ᱾ ᱟᱫᱚᱢ ᱢᱮᱛᱟ ᱫᱤᱧᱟ ᱵᱚᱞᱮ ᱚᱱᱟ ᱜᱟᱹᱰᱤ ᱧᱮᱞ ᱦᱟᱛᱟᱲ ᱢᱮ᱾ ᱟᱫᱚ ᱤᱧ ᱫᱚ ᱟᱪᱪᱷᱟ ᱜᱟᱹᱰᱤ ᱧᱮᱞ ᱛᱮᱫᱚᱧ ᱛᱟᱦᱮᱱᱟ? ᱤᱧ ᱫᱚ ᱚᱦᱚᱜᱤᱧ ᱛᱟᱦᱮᱸ ᱞᱮᱱᱟ ᱜᱟᱹᱰᱤ ᱧᱮᱞ ᱛᱮᱫᱚ᱾ ᱟᱫᱚ ᱞᱟᱦᱟ ᱫᱚ ᱮᱱᱛᱮᱫ ᱠᱩᱥᱤᱧ ᱵᱩᱡᱷᱟᱹᱣᱮᱫ ᱛᱟᱦᱮᱱᱟ, ᱱᱤᱛᱚᱜ ᱫᱚ ᱵᱟᱹᱧ ᱠᱩᱥᱤᱜ ᱠᱟᱱᱟ᱾ ᱤᱧ ᱫᱚ ᱜᱟᱹᱰᱤ ᱧᱮᱞ ᱛᱮᱫᱚ ᱚᱦᱚᱜᱤᱧ ᱛᱟᱦᱮᱸ ᱞᱮᱱᱟ᱾ ᱦᱤᱡᱩᱜ ᱢᱮ, ᱤᱧ ᱫᱚ ᱛᱷᱚᱲᱟ ᱫᱤᱱ ᱦᱤᱡᱩᱜ ᱢᱮ᱾ ᱦᱮᱸ᱾ ᱟᱫᱚ ᱪᱟᱞᱟᱜ ᱟᱢ ᱱᱟᱦᱟᱜ᱾ ᱠᱚᱣᱟ᱾ ᱤᱧ ᱫᱚ ᱱᱚᱣᱟ ᱜᱟᱹᱰᱤ ᱠᱟᱠᱷᱟᱱ ᱛᱮ ᱵᱟᱝ, ᱡᱩᱨᱤᱯᱟᱹᱨᱤ ᱟᱯᱟᱱ ᱟᱹᱯᱤᱱ ᱞᱟᱝ ᱛᱟᱦᱮᱱ ᱠᱟᱱᱟ᱾ ᱤᱧ ᱫᱚ ᱟᱹᱰᱤ ᱵᱷᱟᱵᱽᱱᱟᱧ ᱟᱹᱭᱠᱟᱹᱣᱮᱫ ᱠᱟᱱᱟ᱾ ᱵᱷᱟᱵᱽᱱᱟᱢ ᱟᱹᱭᱠᱟᱹᱣ ᱮᱫᱟ? ᱦᱮᱸ᱾ ᱦᱮᱸ, ᱢᱟ ᱥᱮᱧ ᱪᱟᱞᱟᱜ ᱠᱟᱱᱟ, ᱦᱳᱭ᱾ ᱵᱷᱟᱵᱽᱱᱟᱢ ᱟᱹᱭᱠᱟᱹᱣᱮᱫ ᱠᱟᱱ ᱠᱷᱟᱱ᱾ ᱦᱮᱸ, ᱦᱤᱡᱩᱜ ᱢᱮ, ᱛᱷᱚᱲᱟ ᱫᱤᱱ ᱦᱤᱡᱩᱜ ᱢᱮ, ᱟᱫᱚᱢ ᱪᱟᱞᱟᱜᱼᱟ ᱱᱟᱦᱟᱜ᱾ ᱴᱷᱤᱠ ᱜᱮᱭᱟ, ᱟᱪᱪᱷᱟ ᱛᱚᱵᱮ᱾ ᱦᱮᱸ, ᱦᱮᱸ᱾ ᱚᱠᱟᱨᱮ ᱢᱮᱱᱟᱜ ᱢᱮᱭᱟ ᱱᱤᱛᱚᱜ ᱫᱚ? ᱱᱚᱛᱮ ᱨᱮ ᱦᱤᱱᱟᱹᱧᱟ, ᱱᱚᱣᱟ ᱠᱩᱞᱦᱤ ᱢᱩᱪᱟᱹᱫ ᱥᱮᱫ ᱨᱮ, ᱱᱚᱣᱟ ᱫᱷᱤᱨᱤ ᱪᱚᱴ ᱨᱮᱧ ᱫᱩᱲᱩᱵ ᱟᱠᱟᱱᱟ ᱟᱨ ᱟᱢ ᱴᱷᱮᱱ ᱤᱧ ᱜᱟᱞᱢᱟᱨᱟᱜ ᱠᱟᱱᱟ᱾ ᱦᱚᱸ, ᱟᱨ ᱜᱤᱫᱽᱨᱟᱹ ᱫᱚ ᱚᱲᱟᱜ ᱨᱮ? ᱦᱮᱸ, ᱚᱱᱛᱮ ᱜᱩᱯᱤ ᱠᱤᱱ ᱥᱮᱱ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ, ᱢᱟ, ᱟᱪᱪᱷᱟ᱾ ᱦᱤᱡᱩᱜ ᱢᱮ, ᱦᱳᱭ᱾ ᱦᱮᱸ, ᱢᱟᱧ ᱫᱚᱦᱚᱭᱮᱫᱟ᱾ ᱦᱮᱸ, ᱫᱚᱦᱚᱭ ᱢᱮ᱾ ᱦᱮᱸ᱾ ᱱᱚᱣᱟ ᱞᱮᱢᱵᱚ ᱵᱟᱦᱟ ᱤᱧ ᱧᱮᱞ ᱦᱚᱴᱚ ᱠᱟᱜ ᱛᱟᱦᱮᱸ ᱠᱟᱱᱟ᱾ ᱛᱤᱱᱟᱹᱜ ᱢᱟᱨᱟᱝ ᱢᱟᱨᱟᱝ ᱡᱚᱭᱮᱱᱟ, ᱛᱤᱱᱟᱹᱜ ᱦᱟᱨᱟᱭᱮᱱᱟ ᱢᱟᱥᱮ᱾ ᱟᱹᱰᱤ ᱢᱚᱡᱽ ᱜᱮ ᱡᱚ ᱟᱠᱟᱱᱟ᱾ ᱚᱠᱟᱭᱱᱟᱢ, ᱢᱮᱱᱟᱜ ᱢᱮᱭᱟ ᱥᱮ ᱵᱟᱝ? ᱟᱪᱪᱷᱟ, ᱱᱚᱣᱟ ᱯᱟᱨᱠᱚᱢ ᱢᱟᱥᱮ ᱠᱟᱜ᱾ ᱳ, ᱦᱮᱡ ᱮᱱᱟᱢ? ᱦᱮᱸ, ᱦᱮᱡ ᱮᱱᱟᱹᱧ᱾ ᱢᱟ, ᱚᱱᱟ ᱯᱟᱨᱠᱚᱢ ᱨᱮᱜᱮ ᱫᱩᱲᱩᱵ ᱢᱮ᱾ ᱦᱮᱸ, ᱱᱚᱜᱼᱚᱭ ᱪᱚᱞᱚ ᱠᱚ᱾ ᱦᱟᱯᱮ, ᱫᱟᱜ ᱤᱧ ᱟᱹᱜᱩᱣᱟᱢ ᱠᱟᱱᱟ, ᱦᱮᱸ? ᱦᱮᱸ᱾ ᱮᱠᱫᱚᱢ ᱠᱟᱹᱴᱤᱡ ᱠᱟᱹᱴᱤᱡ ᱵᱟᱦᱟ ᱤᱧ ᱧᱮᱞ ᱦᱚᱴᱚ ᱠᱟᱫᱟ ᱛᱟᱦᱮᱱ᱾ ᱱᱤᱛᱚᱜ ᱛᱤᱱᱟᱹᱜ ᱢᱚᱡᱽ ᱡᱚᱭᱮᱱᱟ ᱢᱟ᱾ ᱡᱚ ᱞᱮᱣᱮᱫ ᱩᱛᱟᱹᱨ ᱮᱱᱟ᱾ ᱟᱫᱚ ᱪᱮᱫ ᱞᱮᱠᱟᱢ ᱛᱟᱦᱮᱸ ᱵᱟᱲᱟ ᱠᱟᱱᱟ? ᱢᱚᱡᱽ ᱜᱮ, ᱢᱚᱡᱽ ᱜᱮ᱾ ᱱᱚᱛᱮ ᱟᱯᱮ ᱜᱮ ᱪᱮᱫ ᱞᱮᱠᱟ ᱢᱮᱱᱟᱜ ᱵᱟᱲᱟ ᱯᱮᱭᱟ? ᱦᱮᱸ, ᱱᱟᱯᱟᱭ ᱜᱮ, ᱟᱞᱮ ᱦᱚᱸᱞᱮ ᱛᱟᱦᱮᱸᱭᱮᱱᱟ᱾ ᱟᱫᱚᱢ ᱦᱮᱡ ᱮᱱᱟ ᱛᱮᱦᱮᱧ ᱫᱚ, ᱟᱹᱰᱤ ᱠᱩᱥᱤ, ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ᱾ ᱦᱮᱸ᱾ ᱦᱮᱸ, ᱟᱹᱰᱤ ᱠᱩᱥᱤᱧ ᱟᱹᱭᱠᱟᱹᱣ ᱠᱮᱫᱟ᱾ ᱟᱨ ᱵᱟᱠᱷᱟᱱ ᱟᱹᱰᱤ ᱵᱷᱟᱵᱽᱱᱟᱧ ᱟᱹᱭᱠᱟᱹᱣᱮᱫ ᱠᱟᱱ ᱛᱟᱦᱮᱸᱫ᱾ ᱟᱹᱰᱤ ᱪᱤᱱᱛᱟᱹ ᱨᱤᱧ ᱛᱟᱦᱮᱸ ᱞᱮᱱᱟ᱾ ᱪᱮᱫ ᱮᱢ ᱪᱤᱱᱛᱟᱹᱜ ᱠᱟᱱᱟ ᱟᱫᱚ? ᱪᱮᱫ ᱵᱟᱹᱧ ᱪᱤᱱᱛᱟᱹᱜᱼᱟ? ᱟᱪᱪᱷᱟ, ᱤᱱᱟᱹᱜ ᱫᱤᱱ ᱟᱢ ᱫᱚᱢ ᱵᱟᱹᱜᱤᱭᱟᱞᱮ ᱠᱟᱱᱟ, ᱛᱚ ᱵᱟᱹᱧ ᱪᱤᱱᱛᱟᱹᱜᱼᱟ? ᱪᱮᱫᱟᱜ ᱵᱟᱹᱧ ᱵᱟᱹᱜᱤᱭᱟᱯᱮᱭᱟ? ᱠᱤᱥᱛᱤ ᱛᱮ ᱜᱟᱹᱰᱤ ᱞᱟᱝ ᱠᱤᱨᱤᱧ ᱟᱠᱟᱫᱟ᱾ ᱡᱩᱫᱤ ᱱᱚᱣᱟ ᱵᱟᱝ ᱮᱢ ᱠᱷᱟᱡ ᱯᱚᱭᱥᱟ, ᱢᱟᱹᱦᱱᱟᱹ ᱢᱟᱹᱦᱱᱟᱹ ᱵᱟᱝ ᱮᱢ ᱠᱷᱟᱡ, ᱢᱤᱫ ᱢᱟᱹᱦᱱᱟᱹ ᱥᱮ ᱵᱟᱨ ᱢᱟᱹᱦᱱᱟᱹ ᱵᱟᱫ ᱞᱮᱠᱷᱟᱡ, ᱤᱫᱤᱭᱟᱠᱚ ᱟᱨᱦᱚᱸ, ᱤᱫᱤᱭᱟᱠᱚ ᱥᱳᱨᱩᱢ ᱛᱮ᱾ ᱚᱱᱟ ᱤᱭᱟᱹ ᱛᱮᱜᱮ ᱛᱷᱚᱲᱟ ᱚᱱᱛᱮ ᱨᱮᱧ ᱪᱟᱞᱟᱣ ᱠᱟᱱᱟ᱾ ᱚᱱᱟ ᱪᱤᱠᱟᱹ ᱮᱢᱚᱜ ᱛᱮᱜᱮ ᱦᱩᱭᱩᱜᱼᱟ᱾ ᱚᱱᱟ ᱢᱟ ᱮᱱᱛᱮᱫ ᱦᱮᱸ ᱜᱮ, ᱜᱟᱹᱰᱤ ᱢᱟ ᱠᱤᱨᱤᱧ ᱢᱟᱞᱟᱝ ᱠᱤᱨᱤᱧ ᱠᱮᱫ, ᱟᱫᱚ ᱚᱱᱟ ᱠᱷᱟᱹᱛᱤᱨ ᱛᱮ ᱡᱩᱨᱤ ᱯᱟᱹᱨᱤ ᱦᱚᱸ ᱟᱞᱟᱝ ᱟᱯᱟᱱ ᱟᱹᱯᱤᱱ ᱞᱟᱝ ᱛᱟᱦᱮᱱᱚᱜ ᱠᱟᱱᱟ᱾ ᱤᱧ ᱫᱚ ᱟᱹᱰᱤ ᱫᱩᱠ ᱤᱧ ᱵᱩᱡᱷᱟᱹᱣᱮᱫ ᱠᱟᱱᱟ ᱢᱚᱱᱮ ᱨᱮ᱾ ᱪᱤᱠᱟᱹᱭᱟᱢ ᱮᱱᱛᱮ, ᱟᱯᱟᱱ ᱟᱹᱯᱤᱱ ᱛᱟᱦᱮᱱ ᱦᱩᱭᱩᱜ ᱜᱮᱭᱟ᱾ ᱪᱮᱫᱟᱜ ᱚᱱᱟ ᱜᱟᱹᱰᱤ ᱢᱮᱱᱟᱜ ᱛᱟᱞᱟᱝ, ᱚᱱᱟ ᱜᱮ ᱢᱟᱞᱟᱝ ᱟᱥᱚᱞ ᱟᱠᱟᱫ᱾ ᱡᱩᱨᱤ ᱯᱟᱹᱨᱤ ᱟᱯᱟᱱ ᱟᱹᱯᱤᱱ ᱢᱟᱞᱟᱝ ᱛᱟᱦᱮᱱᱟ᱾ ᱟᱪᱪᱷᱟ, ᱡᱟᱭ ᱫᱮ, ᱪᱟᱞᱟᱜ ᱟᱞᱟᱝ ᱱᱚᱜᱼᱚᱭ ᱡᱷᱚᱞᱟ ᱠᱚ ᱡᱷᱚᱞᱟᱧ ᱟᱫᱮᱨ ᱠᱟᱜ᱾ ᱟᱨᱤᱧ ᱢᱮᱱᱮᱫ ᱠᱟᱱᱟ, ᱟᱭᱢᱟ ᱫᱤᱱ ᱠᱷᱚᱱ ᱵᱤᱴᱤ ᱛᱟᱠᱚ ᱴᱷᱮᱱ ᱵᱟᱞᱟᱝ ᱪᱟᱞᱟᱣ ᱠᱟᱱᱟ, ᱫᱮᱞᱟ ᱞᱟᱝ ᱪᱟᱞᱟᱜᱼᱟ, ᱞᱟᱹᱰᱩ ᱦᱚᱧ ᱟᱹᱜᱩ ᱛᱚᱨᱟ ᱟᱠᱟᱫᱟ᱾ ᱚ, ᱟᱹᱜᱩ ᱛᱚᱨᱟ ᱟᱠᱟᱫᱟ? ᱦᱮᱸ, ᱵᱤᱴᱤ ᱛᱟᱠᱚ ᱴᱷᱮᱱ ᱞᱟᱝ ᱪᱟᱞᱟᱜᱼᱟ᱾ ᱛᱤᱨᱮ ᱞᱟᱝ ᱪᱟᱞᱟᱜᱼᱟ? ᱛᱤᱦᱤᱧ ᱜᱮ? ᱛᱤᱦᱤᱧ ᱜᱮᱞᱟᱝ ᱪᱟᱞᱟᱜᱼᱟ, ᱟᱨᱦᱚᱸ ᱚᱠᱟ ᱞᱟᱝ ᱨᱩᱣᱟᱹᱲᱚᱜᱼᱟ᱾ ᱦᱮᱸ, ᱛᱚᱵᱮ ᱪᱟᱞᱟᱜ ᱟᱞᱟᱝ᱾ ᱦᱮᱸ᱾ ᱡᱷᱚᱞᱟᱧ ᱟᱫᱮᱨ ᱠᱟᱜ᱾ ᱦᱮᱸ᱾ ᱟᱨᱮ ᱵᱟᱯᱨᱮ, ᱟᱨᱮ ᱵᱟᱯᱨᱮ, ᱟᱨᱮ, ᱟᱨᱮ, ᱟᱨᱮ᱾ ᱚᱠᱟ ᱞᱮᱠᱟ ᱪᱚ ᱵᱮᱱ ᱪᱮᱫ ᱞᱟᱹᱜᱤᱫ? ᱟᱨᱮ ᱵᱟᱯᱨᱮ, ᱟᱨᱮ, ᱪᱤᱠᱟᱹ ᱪᱟᱵᱟᱭᱮᱱᱟᱹᱧ, ᱟᱨᱮ, ᱢᱟᱭᱟᱢ ᱢᱟᱭᱟᱢ᱾ ᱵᱟᱯᱨᱮ᱾ ᱟᱨᱮ, ᱟᱨᱮ᱾ ᱟᱢ ᱫᱚ? ᱟᱨᱮ, ᱢᱟᱢᱟ, ᱵᱮᱨᱮᱫ ᱢᱮ, ᱵᱮᱨᱮᱫ ᱢᱮ᱾ ᱟᱨᱮ ᱵᱟᱯᱨᱮ᱾ ᱦᱟᱯᱮ, ᱦᱟᱯᱮ, ᱦᱟᱯᱮ᱾ ᱦᱟᱯᱮ, ᱦᱟᱯᱮ, ᱦᱟᱯᱮ᱾ ᱟᱨᱮ, ᱢᱟ᱾ ᱪᱮᱫ ᱞᱮᱠᱟᱢ ᱫᱩᱲᱩᱵ ᱠᱮᱫᱟ ᱟᱢ ᱫᱚ? ᱟᱨᱮ᱾ ᱢᱟᱥᱮ, ᱛᱤᱱᱟᱹᱜ ᱵᱮᱱ ᱵᱟᱡᱟᱣᱱᱟ? ᱩᱱᱤ ᱵᱟᱹᱵᱩ ᱵᱮᱴᱟ ᱦᱚᱸᱢ ᱵᱟᱡᱟᱣ ᱠᱮᱫᱮᱭᱟ᱾ ᱟᱨ ᱤᱧ ᱦᱚᱸ ᱡᱟᱸᱜᱟ ᱠᱚ ᱦᱟᱹᱥᱩᱭᱤᱫᱤᱧᱟ᱾ ᱵᱟᱡᱟᱣ ᱱᱟᱹᱧ᱾ ᱤᱥ, ᱟᱨᱮ ᱜᱟᱹᱰᱤ ᱨᱮ᱾ ᱵᱨᱮᱠ ᱫᱚ ᱵᱟᱭ ᱠᱟᱢᱮᱫ ᱠᱟᱱᱟ ᱪᱮᱫ ᱦᱚᱸ᱾ ᱵᱨᱮᱠ ᱠᱚᱫᱚ ᱠᱟᱢᱮᱫ ᱠᱟᱱ ᱛᱟᱦᱮᱱ ᱜᱮ, ᱤᱧ ᱜᱮ ᱵᱟᱹᱧ ᱠᱟᱢ ᱫᱟᱲᱮᱭᱟᱫᱟ᱾ ᱫᱮᱞᱟ, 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 ᱰᱟᱠᱛᱚᱨ ᱥᱮᱫ ᱤᱫᱤ ᱢᱮ ᱦᱩᱭᱩᱜᱼᱟ, ᱰᱟᱠᱛᱚᱨ ᱥᱮᱫ᱾ ᱟᱹᱰᱤ ᱡᱳᱨ ᱦᱟᱹᱥᱩ ᱠᱟᱱᱟ ᱦᱳ᱾ ᱦᱟᱹᱥᱩ ᱠᱟᱱ ᱜᱮᱭᱟ, ᱤᱧ ᱦᱚᱸ ᱠᱟᱡᱟᱠ ᱦᱟᱹᱥᱩᱭᱤᱫᱤᱧ ᱠᱟᱱᱟ ᱦᱳ᱾ ᱴᱷᱤᱠ ᱜᱮ ᱦᱟᱹᱥᱩᱭᱤᱫᱤᱧ ᱠᱟᱱᱟ᱾ ᱨᱟᱱ ᱦᱚᱪᱚᱧᱟᱢ ᱥᱮ ᱠᱮᱥ ᱛᱟᱞᱟᱝ ᱟᱹᱧ? ᱵᱟᱝ, ᱵᱟᱝ, ᱵᱟᱝ᱾ ᱮᱠᱫᱚᱢ ᱱᱮᱦᱚᱨᱟᱢ ᱠᱟᱹᱱᱟᱹᱧ, ᱠᱮᱥ ᱫᱚ ᱟᱞᱚᱢ ᱠᱮᱥ ᱛᱟᱞᱟᱝᱟ, ᱟᱞᱚᱢ ᱛᱷᱟᱱᱟ ᱯᱩᱞᱤᱥᱟ, ᱨᱟᱱ ᱦᱚᱪᱚ ᱢᱤᱭᱟᱹᱧ᱾ ᱚᱱᱟ ᱨᱮᱭᱟᱜ ᱡᱤᱢᱢᱟᱹᱫᱟᱨᱤ ᱤᱧ ᱦᱟᱛᱟᱣ ᱮᱫᱟ᱾ ᱮᱠᱫᱚᱢ ᱤᱧ ᱨᱟᱱ ᱵᱮᱥ ᱦᱚᱪᱚ ᱢᱮ ᱛᱟᱞᱟᱝ᱾ ᱟᱨ ᱤᱧ ᱦᱚᱧ ᱵᱟᱡᱟᱣ ᱠᱟᱱᱟ, ᱤᱧ ᱦᱚᱧ ᱨᱟᱱ ᱵᱮᱥ ᱦᱚᱪᱚᱜᱼᱟ᱾ ᱠᱮᱥ ᱫᱚ ᱟᱞᱚᱢ ᱠᱮᱥ ᱛᱟᱞᱟᱝᱟ᱾ ᱟᱪᱪᱷᱟ, ᱴᱷᱤᱠ ᱜᱮᱭᱟ᱾ ᱟᱨ ᱦᱚᱲ ᱦᱚᱲ ᱛᱮ ᱪᱮᱫ ᱦᱚᱸ ᱵᱟᱹᱧ ᱢᱮᱱᱫᱟ᱾ ᱦᱮᱸ, ᱦᱮᱸ᱾ ᱟᱨ ᱛᱮ ᱤᱧ ᱦᱚᱸ ᱩᱱᱟᱹᱜ ᱦᱮᱸᱥᱮ ᱦᱚᱲ ᱫᱚᱧ ᱵᱟᱝ ᱠᱟᱱᱟ, ᱵᱚᱞᱮ ᱵᱟᱹᱧ ᱵᱩᱡᱟ ᱢᱮᱱᱛᱮ᱾ ᱟᱪᱪᱷᱟ, ᱴᱷᱤᱠ ᱜᱮᱭᱟ, ᱨᱟᱱ ᱦᱚᱪᱚᱭ ᱠᱷᱟᱡ ᱢᱟ ᱴᱷᱤᱠ ᱜᱮ᱾ ᱟᱨ ᱠᱟᱹᱢᱤ ᱫᱤᱱ ᱠᱟᱱᱟ, ᱠᱟᱹᱢᱤ ᱡᱚᱝ ᱦᱚᱲ ᱠᱟᱹᱱᱟᱹᱧ᱾ ᱤᱴᱟᱹ ᱠᱚᱧ ᱵᱮᱱᱟᱣ ᱵᱟᱲᱟᱭᱟ᱾ ᱦᱮᱸ, ᱦᱮᱸ, ᱤᱴᱟᱹ ᱢᱟᱢ ᱵᱮᱱᱟᱣ ᱵᱟᱲᱟᱭ ᱜᱮ, ᱚᱱᱟ ᱢᱟᱧ ᱵᱟᱲᱟᱭ ᱜᱮ᱾ ᱟᱫᱚ ᱛᱚᱵᱮ ᱛᱷᱚᱲᱟ ᱛᱷᱚᱲᱤ ᱛᱚᱵᱮ ᱢᱟ, ᱤᱧ ᱢᱟ ᱱᱮᱛᱟᱨ ᱢᱟ ᱜᱤᱛᱤᱡ ᱜᱤᱧ ᱛᱟᱦᱮᱱ᱾ ᱵᱟᱹᱧ ᱵᱮᱥ ᱞᱮᱱ ᱠᱷᱟᱡ ᱢᱟ᱾ ᱦᱮᱸ, ᱦᱮᱸ, ᱵᱟᱢ ᱵᱮᱥ ᱞᱮᱱ ᱠᱷᱟᱡ ᱢᱟ ᱵᱟᱢ ᱠᱟᱹᱢᱤ ᱫᱟᱲᱮᱭᱟᱜᱼᱟ᱾ ᱦᱮᱸ᱾ ᱟᱫᱚ ᱛᱷᱚᱲᱟ ᱛᱷᱚᱲᱤ ᱯᱚᱭᱥᱟ ᱦᱚᱸ ᱞᱟᱜᱟᱣ ᱫᱚ ᱞᱟᱜᱟᱣᱟᱢ ᱜᱮᱭᱟ ᱛᱚᱵᱮ᱾ ᱟᱫᱚ ᱢᱟ ᱞᱟᱹᱭ ᱛᱟᱞᱟᱝ ᱢᱮ, ᱛᱤᱱᱟᱹᱜ ᱜᱟᱱ ᱞᱟᱜᱟᱣ ᱤᱧᱟᱹ, ᱛᱤᱱᱟᱹᱜ ᱜᱟᱱᱮᱢ ᱢᱮᱱᱮᱫ ᱠᱟᱱᱟ? ᱢᱮᱱ ᱫᱚ ᱯᱮᱭᱟ ᱯᱩᱱᱭᱟ ᱜᱤᱫᱽᱨᱟᱹ ᱢᱮᱱᱟᱜ ᱠᱚᱛᱤᱧᱟ᱾ ᱰᱷᱮᱨ ᱫᱚ ᱵᱟᱹᱧ ᱢᱮᱱᱫᱟ, 10,000 ᱜᱟᱱᱤᱧ ᱢᱮᱱᱫᱟ᱾ 10,000? ᱟᱪᱪᱷᱟ, ᱦᱚᱲ ᱦᱚᱲ ᱠᱟᱱᱟ ᱞᱟᱝ, 10,000 ᱫᱚ ᱵᱟᱝ᱾ ᱟᱪᱪᱷᱟ, ᱛᱷᱚᱲᱟ ᱠᱚᱢ ᱧᱚᱜ ᱛᱟᱞᱟᱝ ᱢᱮ ᱢᱟ᱾ ᱟᱪᱪᱷᱟ, ᱨᱟᱱ ᱢᱟᱧ ᱨᱟᱱ ᱵᱮᱥ ᱦᱚᱪᱚᱭᱮᱫ ᱢᱮ᱾ ᱟᱫᱚ ᱢᱤᱫ ᱢᱟᱹᱱᱦᱟᱹ ᱨᱮ ᱛᱤᱱᱟᱹᱜ ᱜᱟᱱᱮᱢ ᱠᱟᱢᱟᱣ ᱵᱟᱲᱟᱭᱮᱫᱟ ᱤᱴᱟᱹ ᱵᱮᱱᱟᱣ ᱛᱮ? ᱟᱪᱪᱷᱟ, ᱚᱱᱟ ᱫᱚ ᱪᱷᱚᱲᱚ᱾ ᱟᱪᱪᱷᱟ, ᱢᱟ ᱛᱷᱚᱲᱟ ᱜᱟᱱ ᱠᱚᱢᱟᱹᱧ ᱛᱟᱞᱟᱝ ᱢᱮ᱾ ᱟᱪᱪᱷᱟ, ᱴᱷᱤᱠ ᱜᱮᱭᱟ, ᱠᱚᱢ ᱫᱚ᱾ ᱛᱚ ᱠᱚᱢ ᱫᱚ ᱛᱤᱱᱟᱹᱜ ᱤᱧ ᱠᱚᱢᱟ, 2,000 ᱜᱟᱱ ᱟᱪᱪᱷᱟᱧ ᱟᱲᱟᱜ ᱮᱫᱟ᱾ ᱦᱚᱲ ᱠᱟᱱᱟ ᱞᱟᱝ ᱵᱚᱞᱮ᱾ ᱛᱚᱵᱮ ᱛᱤᱱᱟᱹᱜ, 8,000? ᱦᱮᱸ, 8,000᱾ ᱴᱷᱤᱠ ᱜᱮᱭᱟ, ᱟᱪᱪᱷᱟ, 8,000 ᱴᱟᱠᱟᱧ ᱮᱢᱟᱣᱟᱢᱟ, ᱢᱤᱫ ᱢᱟᱹᱱᱦᱟᱹ ᱨᱮ 8,000ᱤᱧ ᱮᱢᱟᱣᱟᱢᱟ ᱟᱨᱤᱧ ᱨᱟᱱ ᱵᱮᱥ ᱦᱚᱪᱚ ᱢᱮᱭᱟ᱾ ᱪᱤᱠᱟᱹ ᱟᱢ ᱦᱚᱸ, ᱤᱧ ᱦᱚᱸ ᱚᱱᱠᱟ ᱫᱚ ᱵᱟᱹᱧ ᱢᱮᱱ ᱞᱮᱫᱟ ᱮᱱᱛᱮ, ᱟᱫᱚ ᱪᱤᱠᱟᱹᱭᱟᱞᱟᱝ ᱮᱱᱛᱮ, ᱵᱟᱡᱟᱣ ᱱᱟᱞᱟᱝ᱾ ᱴᱷᱤᱠ ᱜᱮᱭᱟ, ᱟᱪᱪᱷᱟ, ᱚᱱᱟᱧ ᱨᱟᱱ ᱵᱮᱥ ᱦᱚᱪᱚ ᱢᱮᱭᱟ ᱟᱨ 8,000 ᱴᱟᱠᱟᱧ ᱮᱢᱟᱢᱟ, ᱦᱳᱭ? ᱦᱮᱸ᱾ ᱴᱷᱤᱠ ᱜᱮᱭᱟ, ᱢᱟ ᱦᱚᱲ ᱦᱚᱲ ᱠᱟᱱᱟ ᱞᱟᱝ, ᱤᱧ ᱦᱚᱸ ᱨᱟᱱ ᱦᱚᱪᱚ ᱦᱩᱭᱩᱜᱼᱟ᱾ ᱟᱢ ᱚᱲᱟᱜ ᱠᱷᱚᱡ ᱜᱮᱵᱮᱱ ᱦᱤᱡᱩᱜ ᱠᱟᱱᱟ ᱵᱟᱝ? ᱦᱮᱸ ᱵᱤᱴᱤ, ᱚᱲᱟᱜ ᱠᱷᱚᱡ ᱜᱮ᱾ ᱟᱫᱚ ᱚᱲᱟᱜ ᱠᱚ ᱥᱮᱫ ᱫᱚ ᱱᱟᱯᱟᱭ ᱵᱟᱲᱟ ᱜᱮ? ᱱᱟᱯᱟᱭ ᱫᱚ ᱱᱟᱯᱟᱭ ᱜᱮ ᱵᱤᱴᱤ, ᱟᱹᱰᱤ ᱛᱮ ᱢᱩᱥᱠᱤᱞ ᱨᱮᱞᱤᱧ ᱯᱟᱲᱟᱣᱱᱟ ᱵᱤᱴᱤ᱾ ᱪᱮᱫ ᱢᱩᱥᱠᱤᱞ? ᱟᱹᱰᱤ ᱛᱮ ᱢᱩᱥᱠᱤᱞ᱾ ᱢᱩᱥᱠᱤᱞ ᱫᱚ ᱱᱚᱣᱟ ᱜᱮ, ᱢᱤᱫᱴᱟᱝ ᱦᱚᱲ ᱞᱤᱧ ᱫᱷᱟᱠᱟ ᱠᱮᱫᱮᱭᱟ᱾ ᱚᱠᱟᱨᱮ ᱵᱟ? ᱮᱠᱫᱚᱢ ᱦᱚᱨ ᱨᱮ ᱞᱤᱧ ᱫᱷᱟᱠᱟ ᱠᱮᱫᱮᱭᱟ ᱵᱤᱴᱤ᱾ ᱦᱮᱸ᱾ ᱟᱹᱰᱤ ᱛᱮ ᱢᱩᱥᱠᱤᱞ ᱞᱤᱧ ᱵᱚᱞᱚᱭᱮᱱᱟ᱾ ᱱᱤᱛᱚᱜ ᱩᱱᱤ ᱦᱚᱲᱮ ᱢᱮᱱᱫᱟ ᱵᱚᱞᱮᱧ ᱠᱮᱥ ᱟᱢᱟ᱾ ᱦᱮᱸ᱾ ᱥᱮ ᱤᱧᱮᱢ ᱨᱟᱱ ᱦᱚᱪᱚᱭᱤᱧᱟ᱾ ᱦᱮᱸ᱾ ᱟᱫᱚ ᱨᱟᱱ ᱦᱚᱪᱚᱭᱤᱡ ᱟᱨ ᱯᱚᱭᱥᱟ ᱮᱢᱚᱜ ᱤᱧ ᱜᱚᱜ ᱠᱮᱫᱟ᱾ ᱪᱮᱫᱟᱜ ᱮᱱᱛᱮ ᱠᱮᱥ ᱞᱮᱠᱷᱟᱡ ᱤᱧ ᱦᱚᱸᱠᱚ ᱡᱮᱦᱮᱞᱤᱧᱟ ᱟᱨ ᱜᱟᱹᱰᱤ ᱦᱚᱸ ᱛᱷᱟᱱᱟ ᱛᱮᱠᱚ ᱤᱫᱤᱭᱟ, ᱢᱩᱥᱠᱤᱞ ᱨᱮᱧ ᱯᱟᱲᱟᱜᱼᱟ᱾ ᱦᱮᱸ᱾ ᱟᱫᱚ ᱚᱱᱟ ᱤᱭᱟᱹᱛᱮ ᱯᱚᱭᱥᱟ ᱮᱢᱚᱜ ᱤᱧ ᱠᱷᱟᱲᱟᱭᱮᱱᱟ᱾ ᱟᱨ ᱱᱤᱛᱚᱜ ᱡᱟᱜᱤᱧ ᱠᱟᱹᱢᱤ ᱟᱹᱜᱩ ᱞᱮᱫᱟ, ᱚᱱᱛᱮ ᱜᱮ ᱱᱚᱣᱟ ᱯᱚᱭᱥᱟ ᱢᱟᱧ ᱮᱢ᱾ ᱟᱨ ᱱᱤᱛᱚᱜ ᱜᱟᱹᱰᱤ ᱠᱤᱥᱛᱤ ᱦᱚᱸ ᱪᱤᱠᱟᱹᱞᱤᱧ ᱮᱢᱟ? ᱦᱮᱸ, ᱵᱟᱠᱷᱟᱡ ᱫᱚ᱾ ᱵᱟᱯᱨᱮ᱾ ᱛᱤᱱᱟᱹᱜ ᱢᱩᱥᱠᱤᱞ ᱨᱮᱞᱤᱧ ᱵᱚᱞᱚᱭᱮᱱᱟ᱾ ᱮᱠᱫᱚᱢ ᱵᱤᱴᱤ, ᱛᱮᱦᱮᱧ ᱞᱤᱧ ᱵᱟᱰᱟᱭ ᱠᱮᱫᱟ, ᱠᱤᱥᱛᱤ ᱛᱮ ᱜᱟᱹᱰᱤ ᱩᱰᱩᱠ ᱫᱚ ᱮᱠᱫᱚᱢ ᱵᱟᱝ ᱴᱷᱤᱠᱟ᱾ ᱤᱧᱟᱹᱜ ᱮᱠᱟᱣᱩᱱᱴ ᱨᱮ ᱡᱩᱫᱤ ᱯᱚᱭᱥᱟ ᱛᱟᱦᱮᱱ ᱠᱷᱟᱡ, ᱤᱧᱟᱹᱜ ᱮᱠᱟᱣᱩᱱᱴ ᱠᱷᱚᱱ ᱯᱚᱭᱥᱟ ᱠᱚ ᱜᱮᱫ ᱠᱮᱭᱟ᱾ ᱠᱟᱹᱢᱤ ᱵᱷᱚᱨᱥᱟ ᱠᱟᱛᱮ ᱯᱚᱭᱥᱟᱭ ᱫᱚ ᱟᱹᱰᱤ ᱢᱩᱥᱠᱤᱞ ᱜᱮᱭᱟ᱾ ᱱᱤᱛᱚᱜ ᱢᱟ ᱪᱤᱠᱟᱹᱛᱤᱧ ᱠᱟᱹᱢᱤᱭᱟ? ᱩᱱᱤ ᱦᱚᱲ ᱞᱟᱹᱜᱤᱫ ᱤᱧ ᱮᱢᱟ, ᱥᱮ ᱜᱟᱹᱰᱤ ᱠᱤᱥᱛᱤᱧ ᱮᱢᱟ, ᱥᱮ ᱤᱧ ᱨᱟᱱ ᱦᱚᱪᱚᱜᱼᱟ, ᱥᱮ ᱠᱟᱹᱢᱤᱧ ᱪᱟᱞᱟᱜᱼᱟ? ᱥᱮ ᱟᱞᱮᱢ ᱟᱹᱥᱩᱞ ᱥᱮ ᱟᱯᱮᱧ ᱟᱹᱥᱩᱞ ᱯᱮᱭᱟ᱾ ᱛᱤᱱᱟᱹᱜ ᱢᱩᱥᱠᱤᱞ ᱨᱮᱵᱚᱱ ᱯᱟᱲᱟᱣ ᱮᱱᱟ᱾ ᱵᱟᱯᱨᱮ, ᱱᱤᱛ ᱤᱧ ᱪᱮᱛᱟᱣ ᱮᱱᱟ᱾ ᱞᱟᱦᱟ ᱛᱮᱢᱟ ᱜᱟᱹᱰᱤ ᱠᱤᱨᱤᱧ ᱞᱟᱹᱜᱤᱫ ᱮᱠᱫᱚᱢ ᱢᱚᱱᱮ, ᱜᱟᱹᱰᱤ ᱠᱤᱨᱤᱧ ᱫᱚ, ᱠᱤᱥᱛᱤ ᱛᱮ ᱜᱟᱹᱰᱤ ᱠᱤᱨᱤᱧ ᱫᱚ ᱮᱠᱟᱞ ᱛᱮᱜᱮ ᱵᱟᱝ ᱴᱷᱤᱠᱟ᱾ ᱛᱮᱦᱮᱧ ᱵᱟᱰᱟᱭ ᱠᱮᱫᱟ ᱴᱷᱤᱠ᱾ ᱟᱨ ᱱᱚᱣᱟ ᱦᱚᱸ ᱢᱤᱫᱴᱮᱱ ᱪᱮᱫ ᱠᱮᱫᱟ, ᱜᱟᱹᱰᱤᱢ ᱪᱟᱞᱟᱣ ᱠᱷᱟᱡ ᱰᱨᱟᱭᱵᱷᱟᱨ ᱞᱟᱭᱥᱮᱱᱥ ᱫᱚ ᱟᱹᱰᱤ ᱡᱟᱹᱨᱩᱲ ᱜᱮᱭᱟ᱾ ᱰᱨᱟᱭᱵᱷᱟᱨ ᱞᱟᱭᱥᱮᱱᱥ ᱛᱟᱦᱮᱱ ᱛᱤᱧ ᱠᱷᱟᱡ ᱛᱷᱟᱱᱟ ᱯᱩᱞᱤᱥ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱹᱧᱟ᱾ ᱩᱱᱤ ᱢᱟ ᱟᱪᱪᱷᱟ ᱡᱟᱸᱜᱟ ᱨᱤᱧ ᱵᱟᱡᱟᱣ ᱠᱮᱫᱮ, ᱡᱟᱦᱟᱸ ᱞᱮᱠᱟᱧ ᱜᱚᱡ ᱞᱮᱠᱷᱟᱡ, ᱫᱷᱟᱠᱟ ᱠᱟᱛᱮᱧ ᱜᱚᱡ ᱞᱮᱠᱷᱟᱡ, ᱟᱨ ᱡᱩᱫᱤ ᱰᱨᱟᱭᱵᱷᱟᱨ ᱞᱟᱭᱥᱮᱱᱥ ᱛᱟᱦᱮᱱ ᱛᱤᱧ ᱠᱷᱟᱡ ᱪᱮᱫ ᱦᱚᱸ ᱵᱟᱝ ᱦᱩᱭ ᱠᱚᱜᱼᱟ᱾ ᱜᱟᱹᱰᱤ ᱛᱮᱫ ᱠᱚ ᱡᱮᱦᱮᱞ ᱠᱮᱭᱟ, ᱤᱧ ᱫᱚ ᱵᱟᱠᱚ ᱡᱮᱦᱮᱞ ᱠᱤᱧᱟ, ᱠᱷᱚᱨᱪᱟ ᱠᱚ ᱠᱚᱭ ᱠᱤᱧᱟ᱾ ᱟᱨ ᱩᱱᱤ ᱦᱚᱲᱮ ᱜᱚᱡ ᱞᱮᱱ ᱠᱷᱟᱡ, ᱛᱚᱵᱮ ᱟᱨ ᱜᱟᱹᱰᱤ ᱞᱟᱭᱥᱮᱱᱥ ᱵᱟᱹᱱᱩᱜ ᱛᱤᱧᱟ, ᱤᱧ ᱦᱚᱸᱠᱚ ᱡᱮᱦᱮᱞ ᱠᱤᱧᱟ, ᱜᱟᱹᱰᱤ ᱦᱚᱸ ᱪᱟᱞᱟᱣ ᱠᱚᱜᱼᱟ᱾ ᱜᱟᱹᱰᱤ ᱞᱟᱭᱥᱮᱱᱥ ᱛᱟᱦᱮᱱ ᱠᱷᱟᱡ ᱚᱱᱠᱟᱱ ᱚᱠᱛᱚ ᱨᱮ ᱵᱟᱧᱪᱟᱣ ᱡᱟᱹᱨᱩᱲᱚᱜᱼᱟ ᱥᱮ ᱵᱟᱧᱪᱟᱣ ᱢᱮᱭᱟ᱾ ᱜᱟᱹᱰᱤ ᱰᱨᱟᱭᱵᱷᱟᱨ ᱞᱟᱭᱥᱮᱱᱥ ᱵᱮᱱᱟᱣ ᱫᱚ ᱟᱹᱰᱤ ᱡᱟᱹᱨᱩᱲ ᱜᱮᱭᱟ᱾ ᱜᱟᱹᱰᱤ ᱨᱮᱭᱟᱜ ᱞᱟᱭᱥᱮᱱᱥ ᱢᱟ ᱢᱮᱱᱟᱜ ᱜᱮ, ᱰᱨᱟᱭᱵᱷᱟᱨ ᱨᱮᱭᱟᱜ ᱞᱟᱭᱥᱮᱱᱥ ᱦᱚᱸ ᱵᱮᱱᱟᱣ ᱡᱟᱹᱨᱩᱲᱟ, ᱟᱨ ᱵᱟᱝᱠᱷᱟᱡ ᱫᱚ ᱴᱷᱤᱠ ᱫᱚ ᱵᱟᱝ ᱦᱩᱭᱩᱜᱼᱟ᱾ ᱢᱟ ᱛᱮᱦᱮᱧ ᱪᱤᱠᱟᱹᱛᱮ ᱪᱚᱞᱟᱝ ᱵᱟᱧᱪᱟᱣ ᱮᱱᱟ, ᱢᱮᱱᱠᱷᱟᱱ ᱯᱚᱭᱥᱟ ᱟᱹᱰᱤ ᱰᱷᱮᱨ ᱮᱢᱚᱜ ᱦᱩᱭᱩᱜ ᱛᱟᱞᱟᱝᱟ᱾ ᱚᱱᱟᱛᱮᱧ ᱢᱮᱱᱫᱟ, ᱜᱟᱹᱰᱤ ᱫᱚ ᱠᱤᱥᱛᱤ ᱛᱮ ᱠᱤᱨᱤᱧ ᱫᱚ ᱮᱠᱫᱚᱢ ᱵᱟᱝ ᱴᱷᱤᱠᱟ᱾ ᱚᱲᱟᱜ ᱨᱮ ᱯᱚᱭᱥᱟ ᱴᱟᱠᱟ ᱵᱟᱝ ᱛᱟᱦᱮᱱ ᱠᱷᱟᱡ, ᱡᱟᱞᱢᱟᱞ ᱠᱚ ᱵᱟᱠᱚ ᱛᱟᱦᱮᱱ ᱠᱷᱟᱡ, ᱚᱠᱟ ᱠᱷᱚᱱ ᱮᱢᱟ? ᱱᱤᱛᱚᱜ ᱢᱩᱥᱠᱤᱞ ᱨᱮᱢ ᱯᱟᱲᱟᱣ ᱮᱱᱟ᱾ ᱵᱟᱹᱞᱤᱧ ᱮᱢ ᱠᱷᱟᱡ ᱚᱱᱟ ᱜᱟᱹᱰᱤ ᱠᱚ ᱤᱫᱤᱭᱟ᱾ ᱟᱫᱚ ᱵᱟᱞᱟᱝ ᱵᱟᱰᱟᱭ ᱠᱟᱱ ᱛᱟᱦᱮᱱᱟ, ᱱᱚᱜᱼᱚᱭ ᱞᱟᱝ ᱵᱟᱰᱟᱭ ᱠᱮᱫᱟ᱾ ᱱᱚᱜᱼᱚᱭ ᱞᱟᱝ ᱵᱟᱰᱟᱭ ᱠᱮᱫᱟ᱾ ᱧᱮᱞ ᱠᱮᱫᱟᱢ? ᱠᱤᱨᱤᱧ ᱵᱟᱲᱟᱭᱟ᱾ ᱱᱤᱛᱚᱜ ᱟᱭᱢᱟ ᱤᱧᱟᱹᱜ ᱫᱤᱢᱟᱜᱽ ᱡᱷᱤᱡ ᱮᱱᱟ᱾ 40,000 ᱴᱟᱠᱟ ᱛᱟᱦᱮᱸ ᱠᱟᱱ ᱛᱟᱞᱟᱝᱟ᱾ ᱚᱱᱟ 40,000 ᱴᱟᱠᱟ ᱛᱮᱜᱮ ᱱᱩᱠᱤᱱ ᱵᱟᱱᱟᱨ ᱜᱤᱫᱽᱨᱟᱹ ᱴᱤᱭᱩᱥᱚᱱ ᱞᱟᱝ ᱯᱟᱲᱦᱟᱣ ᱦᱚᱪᱚ ᱞᱮᱠᱤᱱ ᱠᱷᱟᱱ ᱛᱤᱱᱟᱹᱜ ᱫᱤᱱ ᱠᱤᱱ ᱯᱟᱲᱦᱟᱣ ᱠᱚᱜᱼᱟ? ᱢᱟᱥᱮ, ᱚᱱᱟ 40,000 ᱴᱟᱠᱟ ᱜᱮ ᱜᱟᱹᱰᱤ ᱠᱤᱨᱤᱧ ᱞᱟᱝ ᱯᱷᱟᱥᱟᱣ ᱠᱮᱫᱟ᱾ ᱢᱟᱥᱮ, ᱚᱱᱟ ᱯᱚᱭᱥᱟ ᱫᱚ ᱢᱚᱡᱽ ᱨᱮᱞᱟᱝ ᱟᱹᱜᱩ ᱠᱮᱭᱟ, ᱢᱚᱡᱽ ᱛᱮ ᱜᱤᱫᱽᱨᱟᱹ ᱞᱟᱝ ᱚᱞ ᱯᱟᱲᱦᱟᱣ ᱦᱚᱪᱚ ᱠᱮᱠᱤᱱᱟ᱾ ᱚᱱᱟ 40,000 ᱴᱟᱠᱟ ᱦᱚᱸ ᱚᱱᱛᱮ ᱯᱷᱟᱥᱟᱣᱮᱱ ᱛᱟᱞᱟᱝᱟ, ᱦᱟᱱᱛᱮ ᱩᱱᱤ ᱦᱚᱲ ᱥᱮᱫ ᱦᱚᱸ ᱮᱢᱚᱜ ᱦᱩᱭᱩᱜᱼᱟ᱾ ᱟᱹᱰᱤ ᱢᱩᱥᱠᱤᱞ ᱞᱟᱝ᱾ ᱱᱤᱛᱚᱜ ᱟᱫᱚᱧ ᱪᱮᱛᱟᱣᱱᱟ, ᱪᱮᱫ ᱠᱮᱫᱟ ᱞᱟᱝ᱾ ᱟᱫᱚ ᱱᱤᱛᱚᱜ ᱪᱮᱫ ᱦᱩᱭᱩᱜᱼᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱤᱥᱛᱤ ᱛᱮᱫᱚ ᱟᱞᱚᱯᱮ ᱠᱤᱨᱤᱧᱟ, ᱡᱟᱶᱟᱭ ᱦᱚᱸ ᱢᱮᱛᱟ᱾ ᱦᱮᱸ, ᱮᱠᱫᱚᱢ ᱵᱟᱞᱮ ᱠᱤᱨᱤᱧᱟ ᱵᱟᱝ᱾ ᱛᱟᱭᱚᱢ ᱫᱟᱨᱟᱢ ᱚᱠᱟ ᱠᱷᱚᱡ ᱯᱮ ᱮᱢᱟ? ᱱᱚᱜᱼᱚᱭ ᱱᱤᱛᱚᱜ ᱜᱚ ᱟᱨ ᱵᱟᱵᱟ ᱠᱟᱱᱟᱞᱤᱧ, ᱟᱹᱞᱤᱧ ᱞᱤᱧ ᱪᱮᱫ ᱠᱮᱫᱟ᱾ ᱟᱹᱞᱤᱧ ᱦᱚᱯᱚᱱ ᱮᱨᱟ ᱞᱤᱧ ᱡᱟᱶᱟᱭ ᱢᱮᱛᱟᱭ ᱢᱮ, ᱠᱤᱥᱛᱤ ᱛᱮᱫᱚ ᱜᱟᱹᱰᱤ ᱫᱚ ᱵᱟᱞᱟᱝ ᱩᱰᱩᱠᱟ᱾ ᱛᱚᱵᱮ ᱟᱨ ᱡᱟᱦᱟᱸ ᱛᱤᱥ ᱜᱟᱹᱰᱤ ᱩᱰᱩᱠ ᱞᱮᱠᱷᱟᱡ ᱰᱨᱟᱭᱵᱷᱟᱨ ᱞᱟᱭᱥᱮᱱᱥ ᱵᱮᱱᱟᱣ ᱫᱚ ᱟᱹᱰᱤ ᱡᱟᱹᱨᱩᱲ ᱜᱮᱭᱟ ᱵᱤᱴᱤ᱾ ᱰᱨᱟᱭᱵᱷᱟᱨ ᱞᱟᱭᱥᱮᱱᱥ ᱵᱮᱱᱟᱣ ᱦᱚᱪᱚᱭᱮᱢ ᱡᱟᱶᱟᱭ᱾ ᱮᱱᱠᱷᱟᱱ ᱜᱮ ᱪᱤᱠᱟᱹᱜᱼᱟ? ᱟᱨᱦᱚᱸ ᱡᱟᱦᱟᱸ ᱞᱮᱠᱟᱛᱮ ᱯᱚᱭᱥᱟ ᱡᱚᱜᱟᱲ ᱦᱩᱭᱩᱜᱼᱟ, ᱩᱱᱤ ᱦᱚᱲ ᱨᱟᱱ ᱦᱚᱪᱚᱭ ᱦᱩᱭᱩᱜᱼᱟ ᱛᱚ᱾ ᱮᱱᱠᱷᱟᱱ ᱤᱧ ᱫᱮᱡᱚᱜᱼᱟ᱾ ᱫᱮᱞᱟ ᱞᱟᱝ ᱛᱚᱵᱮ᱾ ᱦᱮᱸ, ᱫᱮᱞᱟ᱾